ᱡᱚᱦᱟᱨ ᱫᱩᱱᱩ ᱴᱤᱵᱷᱤ ᱨᱮ ᱛᱤᱱᱟᱹᱜ ᱢᱤᱫ ᱫᱟᱢᱟᱱ ᱠᱷᱚᱵᱚᱨ ᱛᱮ ᱥᱮᱴᱮᱨ ᱮᱱᱟ ᱤᱧ ᱜᱮ ᱥᱚᱨᱮᱱ ᱥᱤᱯᱟᱦᱤ᱾ ᱛᱤᱱᱟᱹᱜ ᱫᱟᱢᱟᱱ ᱠᱷᱚᱵᱚᱨ ᱫᱚ ᱦᱩᱭᱩᱜ ᱠᱟᱱᱟ ᱥᱚᱨᱠᱟᱨᱤ ᱪᱟᱹᱠᱨᱤ᱾ ᱥᱚᱨᱠᱟᱨᱤ ᱪᱟᱹᱠᱨᱤ ᱧᱟᱢ ᱠᱚᱨᱛᱮ ᱜᱮᱞᱮ ᱱᱤᱨᱫᱤᱥᱴᱚ ᱟᱢ ᱠᱳᱪᱤᱝ ᱦᱟᱛᱟᱣ ᱦᱩᱭᱩᱜ ᱛᱟᱢᱟ, ᱵᱟᱠᱷᱟᱡ ᱫᱚ ᱵᱷᱟᱜᱮ ᱯᱚᱲᱟᱥᱩᱱᱟ ᱠᱚᱨᱟᱣ ᱦᱩᱭᱩᱜ ᱛᱟᱢᱟ᱾ ᱡᱟᱦᱟᱸ ᱫᱚ ᱥᱟᱱᱛᱟᱲ ᱠᱚᱨᱮᱱ ᱟᱹᱫᱤᱵᱟᱹᱥᱤ ᱠᱚᱲᱟ ᱟᱭᱢᱟ ᱢᱮᱱᱟᱜ ᱠᱚᱣᱟ, ᱯᱟᱹᱴᱷᱩᱣᱟᱹ ᱚᱞᱚᱜ ᱯᱟᱲᱦᱟᱜ ᱠᱚᱲᱟ, ᱠᱤᱱᱛᱩ ᱥᱚᱴᱷᱤᱠ ᱥᱚᱢᱚᱭ ᱨᱮ ᱥᱚᱴᱷᱤᱠ ᱜᱟᱭᱤᱰ ᱵᱟᱝ ᱧᱟᱢ ᱠᱷᱟᱹᱛᱤᱨ ᱠᱚ ᱟᱠᱚ ᱯᱚᱲᱟᱥᱩᱱᱟ ᱠᱚ ᱡᱟᱦᱟᱸ ᱫᱚ ᱚᱸᱰᱮ ᱠᱚ ᱢᱩᱪᱟᱹᱫ ᱛᱟᱠᱚᱣᱟ, ᱡᱮ ᱠᱳᱱᱳ ᱢᱟᱴᱷ ᱠᱟᱹᱢᱤ ᱦᱳᱠ, ᱡᱳᱜᱟᱲᱤ ᱠᱟᱹᱢᱤ ᱦᱳᱠ, ᱟᱨᱦᱚᱸ ᱚᱱᱱᱟᱱᱚ ᱠᱟᱹᱢᱤ ᱨᱮᱠᱚ ᱥᱮᱞᱮᱫᱚᱜᱼᱟ᱾ ᱠᱤᱱᱛᱩ ᱥᱚᱴᱷᱤᱠ ᱥᱚᱢᱚᱭ ᱨᱮ ᱥᱚᱴᱷᱤᱠ ᱜᱟᱭᱤᱰ ᱵᱟᱝ ᱧᱟᱢ ᱠᱷᱟᱹᱛᱤᱨ ᱜᱮ ᱥᱟᱱᱛᱟᱲ ᱟᱫᱚᱜ ᱠᱟᱱᱟ ᱠᱚ᱾ ᱚᱞᱚᱜ ᱯᱟᱲᱦᱟᱜ ᱥᱚᱴᱷᱤᱠ ᱥᱚᱢᱚᱭ ᱠᱟᱡᱮ ᱵᱟᱠᱚ ᱞᱟᱜᱟᱜ ᱛᱟᱠᱚ ᱛᱮ ᱟᱹᱰᱤ ᱢᱟᱨᱟᱝ ᱠᱚ ᱩᱭᱦᱟᱹᱨ ᱵᱷᱟᱵᱽᱱᱟ ᱟᱠᱟᱫᱟ ᱱᱤᱭᱟᱹ ᱤᱫᱤ ᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱦᱩᱜᱽᱞᱤ ᱯᱟᱱᱰᱩᱣᱟ ᱢᱩᱞᱩᱠ ᱨᱮᱱ ᱯᱟᱨᱜᱟᱱᱟ ᱵᱟᱵᱟ ᱠᱚ, ᱡᱟᱦᱟᱸ ᱫᱚ ᱢᱩᱞᱩᱠ ᱚᱯᱷᱤᱥ ᱨᱮ ᱠᱚ ᱠᱳᱪᱤᱝ ᱥᱮᱱᱴᱟᱨ ᱠᱚ ᱠᱷᱩᱞᱟᱹᱣ ᱠᱟᱜᱼᱟ, ᱡᱟᱦᱟᱸ ᱫᱚ ᱚᱸᱰᱮᱱ ᱠᱚ ᱥᱟᱱᱟᱢ ᱯᱟᱹᱴᱷᱩᱣᱟᱹ ᱠᱚᱲᱟ ᱠᱩᱲᱤ ᱠᱚ ᱦᱮᱡ ᱠᱟᱛᱮ ᱱᱚᱸᱰᱮ ᱠᱚ ᱮᱰᱢᱤᱥᱚᱱ ᱠᱚ ᱦᱟᱛᱟᱣ ᱮᱫᱟ ᱮᱵᱚᱝ ᱠᱚ ᱠᱳᱪᱤᱝ ᱨᱮᱠᱚ ᱠᱳᱪᱤᱝ ᱮᱫᱟ ᱠᱚ᱾ ᱡᱟᱦᱟᱸ ᱫᱚ ᱟᱹᱰᱤ ᱜᱤᱫᱽᱨᱟᱹ ᱠᱚ ᱧᱮᱞ ᱮᱱᱟ ᱱᱚᱸᱰᱮ ᱠᱚ ᱦᱮᱡ ᱠᱟᱱᱟ ᱠᱚ, ᱡᱟᱦᱟᱸ ᱠᱚ ᱟᱨᱦᱚᱸ ᱡᱟᱦᱟᱸᱭ ᱱᱚᱝᱠᱟ ᱱᱤᱭᱟᱹ ᱠᱳᱪᱤᱝ ᱥᱮᱱᱴᱟᱨ ᱨᱮ ᱦᱮᱡ ᱞᱟᱹᱜᱤᱫ ᱥᱮ ᱡᱳᱜᱟᱡᱳᱜᱽ ᱞᱟᱹᱜᱤᱫ ᱯᱮ ᱥᱮ ᱱᱚᱝᱠᱟᱱᱟᱜ ᱯᱨᱤᱯᱟᱨᱮᱥᱚᱱ ᱯᱮ ᱦᱟᱛᱟᱣ ᱞᱟᱹᱜᱤᱫ ᱥᱮ ᱥᱚᱨᱠᱟᱨᱤ ᱪᱟᱹᱠᱨᱤ ᱞᱟᱹᱜᱤᱫ ᱟᱯᱮ ᱦᱚᱸᱯᱮ ᱡᱳᱜᱟᱡᱳᱜᱽ ᱫᱟᱲᱮᱭᱟᱜᱼᱟ ᱱᱤᱭᱟᱹ ᱦᱩᱜᱽᱞᱤ ᱯᱟᱱᱰᱩᱣᱟ ᱢᱩᱞᱩᱠ ᱨᱮ ᱵᱟᱞᱤᱯᱟᱲᱟ ᱚᱯᱷᱤᱥ ᱨᱮ᱾ ᱚᱸᱰᱮ ᱟᱭᱢᱟ ᱜᱚᱢᱠᱮ ᱠᱚ ᱢᱮᱱᱟᱜ ᱠᱚᱣᱟ, ᱡᱟᱦᱟᱸ ᱫᱚ ᱟᱹᱰᱤ ᱡᱚᱛᱱᱚ ᱥᱚᱦᱚᱠᱟᱨ ᱛᱮᱠᱚ ᱯᱟᱲᱦᱟᱣᱮᱫ ᱠᱚᱣᱟ ᱠᱚ ᱮᱵᱚᱝ ᱥᱚᱴᱷᱤᱠ ᱜᱟᱭᱤᱰ ᱠᱚ ᱮᱢᱟ ᱠᱚ ᱠᱟᱱᱟ᱾ ᱟᱯᱮ ᱦᱚᱸᱯᱮ ᱦᱮᱡ ᱫᱟᱲᱮᱭᱟᱜᱼᱟ ᱱᱚᱰᱮ᱾ ᱚᱱᱟ ᱤᱫᱤ ᱠᱟᱛᱮ ᱪᱮᱫ ᱠᱚ ᱢᱮᱱᱫᱟ, ᱪᱚᱞᱚ ᱱᱤᱛ ᱫᱚᱵᱚᱱ ᱟᱸᱡᱚᱢᱟ ᱜᱚᱢᱠᱮ ᱠᱚ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱱᱰᱩᱣᱟ ᱢᱩᱞᱩᱠ ᱚᱯᱷᱤᱥ ᱨᱮ ᱪᱮᱫ ᱤᱫᱤ ᱠᱟᱛᱮ ᱯᱟᱲᱦᱟᱣ ᱦᱩᱭᱩᱜ ᱠᱟᱱᱟ? ᱱᱚᱣᱟ ᱫᱚ ᱦᱩᱭᱩᱜ ᱠᱟᱱᱟ, ᱢᱟᱱᱮ, ᱪᱟᱹᱠᱨᱤ ᱠᱷᱮᱛᱨᱮ ᱡᱟᱦᱟᱸ ᱠᱚ ᱢᱮᱛᱟᱜ ᱠᱟᱱᱟ ᱠᱚᱢᱵᱟᱭᱤᱱ, ᱴᱷᱤᱠ ᱟᱪᱷᱮ, ᱡᱮ ᱱᱚᱣᱟ ᱫᱚ ᱢᱟᱫᱽᱫᱷᱚᱢᱤᱠ ᱯᱟᱥ ᱠᱟᱛᱮ ᱜᱮ ᱱᱚᱣᱟ ᱪᱟᱹᱠᱨᱤ ᱞᱟᱹᱜᱤᱫ ᱡᱟᱦᱟᱸ ᱠᱚ ᱯᱟᱲᱦᱟᱜᱼᱟ ᱟᱨᱠᱤ, ᱢᱟᱱᱮ ᱢᱮᱛᱷ, ᱤᱝᱞᱤᱥ, ᱨᱤᱡᱤᱱᱤᱝ, ᱛᱟᱨᱯᱚᱨ ᱡᱤᱠᱮ ᱟᱨᱠᱤ, ᱱᱚᱣᱟ ᱠᱚ ᱟᱨᱠᱤ, ᱡᱮᱠᱳᱱᱳ ᱟᱨᱠᱤ, ᱢᱟᱱᱮ ᱠᱚᱢᱯᱤᱴᱤᱴᱤᱵᱷ ᱮᱠᱡᱟᱢ ᱪᱟᱹᱠᱨᱤ ᱞᱟᱹᱜᱤᱫ ᱟᱨᱠᱤ᱾ ᱟᱪᱪᱷᱟ, ᱱᱚᱣᱟ ᱠᱳᱪᱤᱝ ᱥᱮᱱᱴᱟᱨ ᱨᱮ ᱱᱤᱛ ᱫᱚ ᱛᱤᱱᱟᱹᱜ ᱢᱟᱪᱮᱫ ᱢᱮᱱᱟᱜ ᱠᱚᱣᱟ? ᱢᱟᱪᱮᱫ ᱫᱚ ᱢᱮᱱᱟᱭᱟ ᱥᱳᱱᱟᱨᱟᱢ ᱵᱟᱹᱵᱩ ᱢᱮᱱᱟᱭᱟ, ᱟᱨ ᱟᱹᱞᱤᱧ ᱢᱮᱱᱟᱜ ᱞᱤᱧᱟ᱾ ᱟᱪᱪᱷᱟ, ᱟᱹᱵᱤᱱᱟᱜ ᱩᱯᱨᱩᱢ ᱫᱚ? ᱟᱹᱞᱤᱧ ᱫᱚ ᱥᱟᱜᱮᱱ ᱦᱟᱸᱥᱫᱟ, ᱚᱲᱟᱜ ᱛᱟᱹᱞᱤᱧ ᱫᱚ ᱢᱮᱢᱟᱨᱤ ᱛᱷᱟᱱᱟ ᱯᱟᱲᱦᱟᱴᱤ᱾ ᱟᱪᱪᱷᱟ, ᱟᱨ ᱢᱤᱫ ᱜᱚᱢᱠᱮ ᱫᱚ ᱵᱟᱭ ᱦᱮᱡ, ᱪᱟᱞᱟᱣᱮᱱ ᱛᱟᱵᱚᱱᱟ ᱵᱟᱝ? ᱟᱪᱪᱷᱟ, ᱠᱟᱹᱴᱤᱡ ᱩᱯᱨᱩᱢ ᱡᱩᱫᱤᱢ ᱞᱟᱹᱭ ᱠᱷᱟᱱ᱾ ᱩᱱᱤ ᱫᱚ ᱥᱳᱱᱟᱨᱟᱢ ᱵᱟᱹᱵᱩ ᱜᱮᱞᱤᱧ ᱵᱟᱰᱟᱭᱟ, ᱥᱳᱱᱟᱨᱟᱢ ᱴᱩᱰᱩ ᱠᱟᱱᱟ ᱩᱱᱤ ᱫᱚ᱾ ᱚᱠᱟ ᱠᱷᱚᱱᱮ ᱦᱤᱡᱩᱜ? ᱩᱛᱛᱚᱨ ᱯᱟᱲᱟ ᱠᱷᱚᱡ, ᱨᱤᱴᱟᱭᱟᱨᱰ ᱯᱟᱨᱥᱮᱱ ᱠᱟᱱᱟ ᱩᱱᱤ ᱫᱚ, ᱵᱮᱝᱠ ᱨᱮ ᱢᱤᱫ ᱥᱚᱢᱚᱭ ᱪᱟᱹᱠᱨᱤᱭᱮᱫ ᱛᱟᱦᱮᱸᱫ᱾ অ্যান্ড গাইড, এইটুকুই তারা ধরে। বাকি কাজটা হচ্ছে যে শিক্ষার্থী তাকে ফলো করতে হবে, মাস্টারমশাই যা বলছে সেই জিনিসগুলো ভালো করে বুঝে নিয়ে তাকে সমৃদ্ধ হতে হবে এবং সেই সমৃদ্ধ হয়ে তাকে আবার একটা জায়গায় ফাইট, লড়াইয়ের জায়গায় তাকে তৈরি নেওয়ার একটা জায়গা হচ্ছে কোচিং সংস্থা বা শিক্ষা, এডুকেশন, যে কোনো বিষয়। সেই ভেবে আমাদের মাথা বা ব্রেনকে সেইভাবে মোটিভেট করবো আমরা, যাতে করে আমরা রেগুলারিটি মেনটেন করে শিক্ষা এখানে নিতে আসি এবং আসবো। এইটা একটা পজিটিভ মাইন্ড নিতে হবে। আর দ্বিতীয়ত, যেটা আমরা শিখবো এখানে, সেটাকে আমরা একটু ঘষা মাজা করবো, যাতে করে সেটা শার্প বা ধারালো হয়, যাতে দিয়ে আমরা কোনো কিছু জিনিস আঘাত করলে সেটা আঘাত করার মতো ধারালো হয়, সেইটা নিজেদের মাথায় ঢুকিয়ে নিতে হবে। তাহলেই আমাদের কাজটা বা আমাদের যে লক্ষ্য থাকবে, সেই জায়গায় আমরা সাকসেস পেতে পারবো। এইটুকু তোমাদের আমি সেটাই আছে। সেই জন্য সেই বিধিটা ঠিকঠাক চলছে কিনা সেটা দেখার জন্য কিছু ইনস্টিটিউট বা আবার সংগঠন তৈরি হয়েছিল। এগুলো অ্যাকচুয়ালি বলা হয় কন্ট্রোল অফ সোশ্যাল ইনস্টিটিউট। আমরা সেই জন্য লিখে রেখেছি সোশ্যাল ইনস্টিটিউট, মানে সামাজিক প্রতিষ্ঠান। এইভাবে এটাকে পরিচালিত হয় এবং পুরোটাই সামাজিক ব্যবস্থার মধ্যে, এখানে পলিটিক্যালস বা অন্য কিছু নয়। সেখান থেকে দাঁড়িয়ে এই যে অ্যাকচুয়ালি আমরা যেহেতু এই সামাজিক সিস্টেম, সমাজবদ্ধ মানুষ, সমাজের ডেভেলপ ভাবনা হয়, সেখানে প্রথম যখন প্রস্তাব, মানিকবাবু এই প্রস্তাবটা প্রথমে গ্রহণ করে বা আলোচনা আসেন যে এখানে কোচিং হবে, আমরাও শুনেছি, আমরা এক বাক্যে কম বেশি মন থেকে মেনে নিয়েছি যে এটাও তো সমাজের মধ্যে যারা আছেন তারা যদি এখান থেকে কিছু উপকার পায়, কীভাবে হোক, সেটা মনে হয় আমাদের এই যে সংগঠন ভারত জাকাত মাঝি পারগানা বল, ভারত জাকাত মাঝি পারগানা বল, বা সামাজিক সিস্টেম বলছি, এটা তৈরি করার বা এটা ভাবনা নিয়ে চলার একটা সার্থকতা আসবে। এইবার এখানে যেটা আমাদের মধ্যে এখন ভাবনা এসছে যে পুরোটাই এই বিল্ডিং বা এই জায়গা অনেক লড়াই, তার সঙ্গে অনেক সহযোগিতা মধ্যে দিয়ে আমরা এখন ফ্যানের তলায় চলছি, এগুলো পুরোটাই আমরা মানে সহযোগিতা, মানে প্রতিষ্ঠানকে ভালোবাসে, কন্ট্রিবিউশন করে, এইভাবেই চলছে। আপনারাও এসেছেন সমাজের একটা কন্ট্রিবিউশন দেওয়ার জন্যই এগিয়ে এসেছেন, মানে সমাজের কন্ট্রিবিউশন আজকে আপনারা যদি ইন ফিউচারে আপনারা নির্দিষ্ট কোনো জায়গায় আপনারা প্রতিষ্ঠিত হন, সেখানে কন্ট্রিবিউশন দেবেন বা সমাজকে সেভাবে দিশা দেবেন। না তো হয় না, সে পাসের ব্যাপার না সেটা। তাহলে তোমাকে সেইভাবেই তৈরি হতে হবে। আর আশা করি তোমরা এখানে যারা এসেছো সবাই আর্থিকভাবে অত সচ্ছল নয়, লক্ষ্য থাকলে সাফল্য আসবেই। কারণ পরিশ্রমের কোনো ইয়ে নেই, পরিশ্রম করলে অবশ্যই সফলতা আসবে। আমি এটুকুই বলবো, এই নিয়মকানুন যা আমাদের বলে দেওয়া হবে, সেইটা নিয়মকানুন ভালোভাবে ফলো করবে তোমরা। বলে দেবেন আমাদের অরূপ পারগানা, সুকুল হাঁসদা, এই নিয়মকানুনগুলো বলে দেবেন। আমার বলা এইটুকুই যে তোমরা এখানে নিয়মিত আসো এবং বাড়িতেও নিয়মিত পড়াশোনা করো। তোমরা যে লক্ষ্য নিয়ে আসছো, নিশ্চয়ই একদিন সফল হবে। ᱱᱤᱭᱟᱹ ᱠᱳᱪᱤᱝ ᱥᱮᱱᱴᱟᱨ ᱨᱮ ᱢᱤᱫ ᱯᱟᱹᱴᱷᱩᱣᱟᱹ ᱡᱟᱦᱟᱸᱭ ᱫᱚ ᱠᱳᱪᱤᱝ ᱮ ᱦᱟᱛᱟᱣ ᱫᱟᱭ, ᱱᱤᱭᱟᱹ ᱠᱳᱪᱤᱝ ᱵᱮᱵᱚᱥᱛᱷᱟ ᱤᱫᱤ ᱠᱟᱛᱮ ᱪᱮᱫ ᱮ ᱢᱮᱱᱫᱟᱭ, ᱟᱸᱡᱚᱢ ᱟᱵᱚᱱ᱾ ᱱᱚᱰᱮ ᱯᱟᱲᱦᱟᱜ ᱯᱮ ᱦᱮᱡ ᱠᱟᱱᱟ, ᱪᱮᱫ ᱤᱫᱤ ᱠᱟᱛᱮ ᱯᱮ ᱯᱟᱲᱦᱟᱜ ᱠᱟᱱᱟ? ᱟᱞᱮ ᱫᱚ ᱡᱮᱠᱳᱱᱳ ᱥᱚᱨᱠᱟᱨᱤ ᱪᱟᱹᱠᱨᱤ ᱞᱟᱹᱜᱤᱫ ᱯᱨᱚᱥᱛᱩᱛᱤ ᱱᱚᱰᱮ ᱞᱮ ᱦᱟᱛᱟᱣᱮᱫᱼᱟ᱾ ᱟᱪᱪᱷᱟ, ᱱᱚᱰᱮ ᱯᱟᱲᱦᱟᱣ ᱪᱮᱫ ᱞᱮᱠᱟ ᱦᱩᱭᱩᱜ ᱠᱟᱱᱟ? ᱱᱚᱰᱮ ᱯᱟᱲᱦᱟᱣ ᱱᱟᱯᱟᱭ ᱜᱮ ᱦᱩᱭᱩᱜ ᱠᱟᱱᱟ, ᱟᱹᱰᱤ ᱡᱚᱛᱷᱟᱛ, ᱢᱟᱱᱮ ᱠᱳᱣᱟᱞᱤᱴᱤ ᱦᱚᱸ ᱦᱩᱭᱩᱜ ᱠᱟᱱᱟ᱾ ᱟᱪᱪᱷᱟ, ᱱᱚᱣᱟ ᱦᱚᱞ ᱨᱮᱱᱟᱜ ᱧᱩᱛᱩᱢ ᱫᱚ ᱪᱮᱫ? ᱱᱚᱣᱟ ᱦᱚᱞ ᱨᱮᱱᱟᱜ ᱧᱩᱛᱩᱢ ᱦᱩᱭᱩᱜ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱟᱹᱰᱩᱣᱟᱹ ᱢᱩᱞᱩᱠ᱾ ᱟᱪᱪᱷᱟ, ᱱᱚᱰᱮ ᱠᱤ ᱠᱳᱱᱳ ᱯᱷᱤ ᱞᱟᱜᱟᱜ ᱠᱟᱱᱟ? ᱵᱟᱝᱟ, ᱱᱤᱭᱟᱹ ᱜᱷᱟᱹᱲᱤᱡ ᱫᱚ ᱯᱷᱤ ᱫᱚ ᱵᱟᱝ ᱞᱟᱜᱟᱣ ᱠᱟᱱᱟ, ᱠᱤᱱᱛᱩ ᱱᱚᱣᱟ ᱱᱤᱭᱮ ᱢᱤᱫᱴᱟᱝ ᱟᱞᱳᱪᱚᱱᱟ ᱥᱚᱵᱷᱟ ᱦᱩᱭ ᱠᱟᱱᱟ ᱯᱟᱨᱜᱟᱱᱟ ᱠᱚ ᱢᱩᱫᱽᱨᱮ᱾ ᱟᱫᱚ ᱪᱮᱫ ᱪᱤᱠᱟᱹ ᱠᱟᱛᱮ ᱱᱚᱣᱟ ᱟᱨᱚ ᱢᱚᱰᱟᱨᱱ ᱜᱟᱱᱚᱜᱼᱟ, ᱥᱢᱟᱨᱴ ᱵᱷᱟᱵᱮ ᱱᱚᱣᱟ ᱥᱚᱝᱥᱛᱷᱟ ᱟᱨᱚ ᱪᱟᱹᱞᱩ ᱜᱟᱱᱚᱜᱼᱟ, ᱱᱚᱣᱟ ᱱᱤᱭᱮ ᱩᱱᱠᱩ ᱢᱚᱫᱽᱫᱷᱮ ᱟᱞᱳᱪᱚᱱᱟ ᱢᱮᱱᱟᱜ ᱜᱮᱭᱟ᱾ ᱟᱪᱪᱷᱟ, ᱠᱟᱹᱴᱤᱡ ᱵᱟᱹᱵᱩ, ᱟᱵᱮᱱᱟᱜ ᱩᱯᱨᱩᱢ ᱠᱟᱹᱴᱤᱡ ᱞᱟᱹᱭ ᱢᱮ᱾ ᱟᱹᱞᱤᱧ ᱫᱚ ᱦᱩᱭᱩᱜ ᱠᱟᱱᱟᱞᱤᱧ ᱥᱚᱱᱫᱤᱯ ᱢᱩᱨᱢᱩ, ᱟᱹᱛᱩ ᱛᱟᱹᱞᱤᱧ ᱫᱚ ᱥᱤᱭᱟᱞᱟᱜᱟᱲᱤ, ᱯᱟᱺᱰᱩᱣᱟᱹ ᱦᱩᱜᱽᱞᱤ ᱨᱮᱱ᱾ ᱟᱨᱚ ᱥᱟᱱᱛᱟᱲ ᱠᱚᱣᱟᱜ ᱥᱟᱱᱟᱢ ᱨᱚᱠᱚᱢ ᱠᱷᱚᱵᱚᱨ ᱧᱟᱢ ᱞᱟᱹᱜᱤᱫ ᱫᱤᱱᱟᱹᱢ ᱴᱤᱵᱷᱤ ᱵᱚᱱ ᱥᱟᱵᱥᱠᱨᱟᱭᱤᱵ ᱢᱟ, ᱥᱚᱸᱜᱮ ᱵᱚᱱ ᱛᱟᱦᱮᱱ ᱢᱟ᱾ ᱡᱚᱦᱟᱨ᱾